ᱡᱚᱦᱟᱨ ᱜᱮ ᱜᱟᱛᱮ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ᱾ ᱛᱚ ᱛᱮᱦᱮᱧ ᱵᱚ ᱥᱮᱱᱚᱜ ᱠᱟᱱᱟ ᱵᱷᱩᱵᱽᱱᱮᱥᱚᱨ ᱮᱭᱟᱨᱯᱳᱨᱴ ᱥᱮᱫ᱾ ᱛᱚ ᱵᱟᱡᱟᱨ ᱥᱮᱫ ᱫᱟᱬᱟᱱ ᱦᱩᱭᱩᱜ ᱠᱟᱱᱟ᱾ ᱛᱚ ᱵᱷᱤᱰᱤᱭᱳ ᱠᱚ ᱛᱟᱵᱚ ᱞᱟᱭᱤᱠ ᱵᱟᱲᱟ ᱧᱚᱜ ᱯᱮ ᱟᱨ ᱠᱚᱢᱮᱱᱴ ᱧᱚᱜ ᱯᱮ ᱛᱟᱵᱚᱱ᱾ ᱪᱮᱱᱮᱞ ᱠᱚ ᱛᱟᱵᱚᱱ ᱥᱟᱵᱥᱠᱨᱟᱭᱤᱵ ᱧᱚᱜ ᱠᱟᱜ ᱯᱮ᱾ ᱨᱳᱰ ᱠᱚᱢᱟ ᱟᱹᱰᱤ ᱪᱚᱠᱟᱪᱚᱠ ᱜᱮ ᱧᱮᱞᱚᱜ ᱠᱟᱱᱟ᱾ ᱛᱚ ᱯᱩᱨᱟᱹ ᱢᱮᱱ ᱨᱳᱰ ᱨᱮᱜᱮ ᱥᱮᱱ ᱦᱩᱭᱩᱜ ᱠᱟᱱᱟ᱾ ᱛᱚ ᱱᱟᱣᱟ ᱱᱟᱣᱟ ᱟᱹᱰᱤ ᱨᱟᱹᱥᱠᱟᱹ ᱵᱩᱡᱷᱟᱹᱜ ᱠᱟᱱᱟ᱾ ᱛᱚ ᱱᱟᱣᱟ ᱡᱟᱭᱜᱟ ᱥᱮᱱ ᱦᱩᱭᱩᱜ ᱠᱟᱱᱟ᱾ ᱛᱚ ᱯᱨᱚᱛᱷᱚᱢ ᱛᱷᱚᱨ ᱵᱷᱩᱵᱽᱱᱮᱥᱚᱨ ᱥᱮᱱᱚᱜ ᱦᱩᱭᱩᱜ ᱠᱟᱱᱟ᱾ ᱛᱚ ᱱᱚᱰᱮ ᱵᱚᱱ ᱧᱮᱞ ᱫᱟᱲᱮᱭᱟᱜ ᱠᱟᱱᱟ, ᱴᱨᱮᱱ ᱥᱮᱱᱚᱜ ᱠᱟᱱᱟ᱾ ᱛᱚ ᱟᱹᱰᱤ ᱥᱯᱤᱰ ᱛᱮᱜᱮ ᱥᱮᱱᱚᱜ ᱠᱟᱱᱟ᱾ ᱛᱚ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ, ᱴᱨᱮᱱ ᱯᱩᱨᱟᱹ ᱠᱟᱪᱚ, ᱚᱱᱟ ᱡᱚ ᱡᱷᱚᱨᱠᱟ ᱠᱚ ᱪᱮ ᱠᱟᱪᱚ ᱛᱮᱜᱮ ᱯᱩᱨᱟᱹ ᱥᱤᱨ ᱩᱛᱟᱹᱨ ᱠᱟᱱᱟ᱾ ᱮᱥᱤ ᱠᱚ ᱪᱟᱹᱞᱩ ᱟᱠᱟᱱᱟ᱾ ᱛᱚ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱱᱚᱛᱮ ᱫᱚ ᱱᱟᱦᱟᱜ ᱮᱥᱤ ᱫᱚ ᱯᱟᱞᱮᱱ ᱵᱟᱠᱚ ᱞᱟᱜᱟᱣ ᱟᱠᱟᱫᱟ᱾ ᱡᱷᱚᱨᱠᱟ ᱠᱚ ᱚᱱᱮ ᱠᱷᱩᱞᱟᱹ ᱜᱮ ᱧᱮᱞᱚᱜ ᱠᱟᱱ ᱫᱚ᱾ ᱡᱚ ᱥᱯᱤᱰ ᱛᱮ ᱥᱮᱱᱚᱜ ᱠᱟᱱᱟ᱾ ᱟᱪᱪᱷᱟ, ᱚᱱᱮ ᱚᱱᱠᱟ ᱛᱟᱦᱚᱞᱮ ᱢᱮᱱᱟᱜᱼᱟ᱾ ᱟᱫᱚ ᱟᱨ ᱴᱨᱮᱱ ᱪᱟᱞᱟᱣ᱾ ᱛᱚ ᱱᱚᱰᱮ ᱴᱳᱞ ᱜᱮᱴ ᱵᱚᱱ ᱧᱟᱢ ᱠᱮᱜᱼᱟ᱾ ᱛᱚ ᱱᱚᱣᱟ ᱯᱚᱭᱥᱟ ᱟᱡ ᱛᱮᱜᱮ ᱠᱟᱴᱤᱜᱼᱟ᱾ ᱪᱮᱛᱟᱱ ᱠᱟᱪᱚ ᱪᱮᱛᱟᱱ ᱨᱮ ᱢᱤᱫᱴᱟᱝ ᱵᱟᱨ ᱠᱳᱰ ᱞᱮᱠᱟᱱᱟᱜ ᱞᱟᱜᱟᱣ ᱠᱟᱱᱟ, ᱚᱴᱳᱢᱮᱴᱤᱠ ᱟᱡ ᱛᱮᱜᱮ ᱱᱟᱦᱟᱜ ᱠᱟᱴᱤᱜᱼᱟ ᱯᱚᱭᱥᱟ᱾ ᱟᱫᱚ ᱜᱮᱴ ᱡᱷᱤᱡᱟ, ᱟᱨ ᱯᱟᱨᱚᱢᱚᱜᱼᱟ᱾ ᱱᱚᱝᱠᱟ ᱛᱟᱦᱮᱸ ᱠᱟᱱᱟ᱾ ᱛᱚ ᱟᱹᱰᱤ ᱱᱟᱣᱟ ᱜᱮ ᱱᱚᱣᱟ ᱦᱚᱸᱧ ᱧᱮᱞᱮᱜᱼᱟ᱾ ᱛᱚ ᱢᱟᱲᱟᱝ ᱠᱚᱫᱚ ᱯᱟᱞᱮᱱ ᱯᱩᱭᱥᱟᱹ ᱠᱚ ᱠᱚᱭ ᱠᱚ ᱛᱟᱦᱮᱸᱫ, ᱱᱤᱛᱚᱝ ᱫᱚ ᱚᱱᱠᱟ ᱥᱤᱥᱴᱮᱢ ᱫᱚ ᱵᱟᱹᱪᱩᱜ ᱟᱹᱱᱤᱡ᱾ ᱛᱚ ᱨᱳᱰ ᱵᱚᱱ ᱧᱮᱞ ᱫᱟᱲᱮᱭᱟᱜ ᱠᱟᱱᱟ, ᱯᱩᱨᱟᱹ ᱯᱷᱟᱸᱠᱟ ᱜᱮᱭᱟ᱾ ᱛᱚ ᱧᱤᱫᱟᱹ ᱴᱟᱭᱤᱢ ᱫᱚ ᱯᱟᱞᱮᱱ ᱥᱚᱠᱛᱚ ᱵᱷᱤᱲᱚᱜᱼᱟ ᱱᱟᱦᱟᱜ᱾ ᱛᱚ ᱞᱟᱹᱭ ᱛᱟᱦᱮᱸᱫ ᱰᱨᱟᱭᱵᱷᱟᱨ, ᱛᱚ ᱢᱟᱞ ᱜᱟᱹᱰᱤ ᱰᱷᱮᱨ ᱧᱤᱫᱟᱹ ᱪᱟᱹᱞᱩᱜᱼᱟ᱾ ᱛᱚ ᱱᱤᱛᱚᱝ ᱥᱤᱛᱩᱝ ᱟᱠᱟᱫ, ᱛᱚ ᱚᱱᱟ ᱚᱲᱟᱜ ᱠᱚᱜᱮ ᱟᱹᱰᱤ ᱥᱚᱠᱛᱚᱧ ᱠᱚᱭᱚᱜᱮᱜᱼᱟ᱾ ᱟᱨ ᱱᱚᱝᱠᱟ ᱵᱚᱱ ᱧᱮᱞ ᱫᱟᱲᱮᱭᱟᱜ ᱠᱟᱱᱟ, ᱯᱩᱨᱟᱹ ᱨᱟᱥᱛᱟ ᱱᱤᱛᱚᱝ ᱟᱹᱭᱩᱵ ᱮᱱᱟ ᱥᱮ ᱥᱚᱠᱛᱚ ᱵᱷᱤᱲᱚᱜ, ᱯᱩᱨᱟᱹ ᱴᱨᱟᱯᱷᱤᱠ ᱯᱩᱨᱟᱹ ᱡᱟᱢ᱾ ᱟᱫᱚ ᱚᱱᱠᱟ ᱵᱟᱹᱭ ᱵᱟᱹᱭ ᱛᱮᱜᱮ ᱥᱮᱱ ᱦᱩᱭᱩᱜ ᱠᱟᱱᱟ ᱱᱟᱦᱟᱜ᱾ ᱯᱩᱨᱟᱹ ᱟᱹᱰᱤ ᱪᱟᱵᱟᱭᱮᱱᱟ, ᱯᱩᱨᱟᱹ ᱴᱨᱟᱯᱷᱤᱠ ᱢᱟ ᱯᱩᱨᱟᱹ ᱡᱟᱢ ᱩᱛᱟᱹᱨ ᱮᱱᱟ᱾ ᱱᱚᱝᱠᱟ ᱯᱩᱨᱟᱹ ᱪᱮᱫ ᱥᱳᱨᱩᱢ ᱠᱚ ᱯᱟᱞᱮᱱ ᱪᱮᱫ ᱠᱚ ᱦᱩᱭ ᱠᱟᱱᱟ, ᱚᱱᱟ ᱫᱚ ᱟᱹᱰᱤ ᱵᱮᱥ ᱵᱤᱱ ᱧᱮᱞ ᱠᱮᱜᱼᱟ, ᱚᱱᱟ ᱨᱳᱰ ᱞᱮᱸᱜᱟ ᱥᱟᱭᱤᱰ ᱨᱮᱱᱟᱜ᱾ ᱪᱮᱫ ᱥᱳᱨᱩᱢ ᱯᱷᱳᱨᱩᱢ ᱠᱚ ᱦᱩᱭ ᱠᱟᱱᱟ ᱯᱟᱞᱮᱱ, ᱟᱫᱚ ᱢᱟᱞᱴᱤ ᱞᱮᱵᱮᱞ᱾ ᱮᱥᱤ ᱞᱟᱜᱟᱣ ᱠᱟᱱᱟ ᱜᱚᱴᱟ᱾ ᱟᱪᱪᱷᱟ᱾ ᱢᱟᱲᱟᱝ ᱫᱚ ᱮᱥᱤ ᱵᱟᱝ ᱞᱟᱜᱟᱣ ᱠᱟᱱᱟ᱾ ᱱᱚᱝᱠᱟ ᱢᱮᱱᱟᱜᱼᱟ ᱵᱟᱭ ᱥᱩᱨ ᱨᱮ᱾ ᱟᱹᱰᱤ ᱵᱮᱥ᱾ ᱟᱵᱚ ᱱᱚᱝᱠᱟ ᱚᱲᱟᱜ ᱠᱚᱵᱚ ᱵᱮᱱᱟᱣᱮᱫ ᱠᱟᱱ ᱡᱮ ᱵᱤᱱᱫᱟᱥ ᱨᱮᱢ ᱛᱟᱦᱮᱱᱟ, ᱚᱱᱟ ᱠᱚᱜᱮ ᱩᱭᱦᱟᱹᱨ ᱵᱟᱲᱟ ᱧᱚᱜ ᱜᱮᱭᱟ᱾ ᱛᱚ ᱧᱤᱫᱟᱹ ᱴᱟᱭᱤᱢ ᱟᱹᱰᱤ ᱥᱚᱠᱛᱚ ᱵᱷᱤᱲ ᱢᱟ᱾ ᱨᱟᱡᱽᱫᱷᱟᱱᱤ ᱯᱩᱡᱟ᱾ ᱟᱨ ᱪᱮᱫ ᱤᱧ ᱞᱟᱹᱭᱟ? ᱥᱚᱢᱤᱛᱤ᱾ ᱢᱟᱨᱠᱮᱴ ᱨᱮᱱᱟᱜ ᱱᱚᱝᱠᱟ ᱵᱷᱤᱰᱤᱭᱳ ᱛᱮᱜᱮ ᱱᱟᱦᱟᱜ ᱮᱱᱡᱚᱭ ᱯᱮ ᱛᱟᱵᱚᱱ᱾ ᱚᱴᱳ ᱵᱟᱞᱟ ᱦᱚᱸ ᱚᱸᱰᱮ ᱢᱮᱱᱟᱜ ᱠᱚᱣᱟ, ᱯᱩᱨᱟᱹ ᱨᱮᱰᱤ ᱟᱛᱮᱫ ᱢᱮᱱᱟᱜ ᱠᱚᱣᱟ᱾ ᱛᱚ ᱧᱮᱞ ᱫᱟᱲᱮᱭᱟᱜ ᱠᱟᱱᱟ ᱯᱩᱨᱟᱹ ᱴᱨᱟᱯᱷᱤᱠ ᱡᱟᱢ ᱡᱟᱢ ᱤᱫᱤᱜ ᱠᱟᱱᱟ ᱱᱟᱦᱟᱜ᱾ ᱛᱚ ᱱᱚᱜᱼᱚ ᱱᱚᱝᱠᱟ ᱢᱟᱦᱚᱞ ᱢᱮᱱᱟᱜᱼᱟ, ᱯᱩᱨᱟᱹ ᱞᱟᱭᱤᱴ ᱠᱚ ᱞᱟᱜᱟᱣ ᱠᱟᱱᱟ, ᱛᱚ ᱟᱹᱰᱤ ᱪᱚᱠᱟᱪᱚᱠ ᱧᱮᱞᱚᱜ ᱠᱟᱱᱟ᱾ ᱛᱚ ᱵᱷᱩᱵᱚᱱᱮᱥᱚᱨ ᱴᱟᱣᱩᱱ ᱨᱳᱰ ᱱᱤᱛᱚᱝ ᱯᱷᱟᱸᱠᱟ, ᱱᱤᱛᱚᱜ ᱥᱮᱱᱚᱜ ᱠᱟᱱᱟ, ᱟᱹᱰᱤ ᱥᱞᱳ ᱥᱞᱳ ᱛᱮᱜᱮ ᱱᱟᱦᱟᱜ ᱵᱚ ᱥᱮᱱᱚᱜ ᱠᱟᱱᱟ ᱱᱟᱦᱟᱜ᱾ ᱟᱫᱚ ᱪᱟᱨᱤᱭᱟᱲᱮ ᱞᱟᱭᱤᱴ ᱞᱟᱜᱟᱣ ᱠᱟᱱᱟ, ᱯᱩᱨᱟᱹ ᱟᱹᱰᱤ ᱡᱷᱟᱠᱟᱥ ᱧᱮᱞᱚᱜ ᱠᱟᱱᱟ᱾ ᱛᱚ ᱟᱨ ᱞᱟᱭᱤᱠ ᱯᱮ ᱟᱨ ᱠᱚᱢᱮᱱᱴ ᱧᱚᱜ ᱯᱮ ᱛᱟᱵᱚᱱ ᱟᱨ ᱪᱮᱱᱮᱞ ᱠᱚ ᱥᱟᱵᱥᱠᱨᱟᱭᱤᱵ ᱧᱚᱜ ᱯᱮ᱾ ᱡᱚᱛᱚ ᱵᱨᱟᱱᱰ ᱨᱮᱱᱟᱜ ᱱᱚᱰᱮ ᱫᱚ ᱢᱮᱱᱟᱜᱼᱟ, ᱧᱮᱞ ᱫᱟᱲᱮᱭᱟᱜᱼᱟ᱾ ᱡᱚᱛᱚ ᱵᱨᱟᱱᱰ᱾ ᱦᱚᱸ, ᱦᱚᱸ᱾ ᱚᱱᱟ ᱧᱮᱞ ᱢᱮ, ᱠᱷᱟᱫᱤᱢᱥ᱾ ᱦᱚᱸ, ᱠᱷᱟᱫᱤᱢᱥ, ᱦᱚᱸ᱾ ᱠᱷᱟᱫᱤᱢᱥ, ᱮᱭ ᱜᱚᱴᱮ ᱠᱷᱟᱫᱤᱢᱥ᱾ ᱦᱚᱸ᱾ ᱦᱳᱭ᱾ ᱟᱹᱰᱤ ᱜᱷᱟᱹᱲᱤᱡ ᱵᱚ ᱟᱨ ᱨᱮᱱᱟᱜ ᱢᱚᱦᱚᱞ ᱛᱟᱦᱮᱸ ᱠᱟᱱᱟ᱾ ᱫᱚᱠᱟᱱ ᱫᱚ ᱱᱚᱰᱮ ᱫᱚ ᱫᱟᱢᱤ ᱜᱮᱭᱟ, ᱫᱚᱠᱟᱱ ᱫᱚ ᱡᱚᱛᱚ ᱵᱷᱩᱵᱽᱱᱮᱥᱚᱨ ᱢᱟᱨᱠᱮᱴ ᱨᱮᱫᱚ ᱡᱚᱛᱚ ᱱᱚᱰᱮ᱾ ᱟᱪᱪᱷᱟ, ᱟᱪᱪᱷᱟ᱾ ᱱᱚᱣᱟ ᱴᱮᱥᱚᱱ ᱯᱚᱨᱮ ᱦᱩᱭᱩᱜ ᱠᱟᱱᱟ ᱵᱟᱬᱤ ᱵᱤᱦᱟᱨ ᱪᱷᱚᱠᱚ ᱨᱮ᱾ ᱦᱚᱸ, ᱦᱚᱸ᱾ ᱱᱚᱜᱼᱚ ᱱᱚᱝᱠᱟ ᱪᱟᱹᱞᱩ ᱠᱟᱱᱟ, ᱦᱚᱭ ᱦᱚᱸ ᱦᱚᱭ ᱤᱧ ᱫᱚ ᱵᱟᱹᱧ ᱧᱮᱞ ᱟᱠᱟᱫ᱾ ᱠᱷᱟᱹᱞᱤ ᱯᱚᱸᱰᱟ ᱞᱩᱜᱟ ᱫᱚᱠᱟᱱ ᱫᱚᱢ ᱧᱮᱞ ᱟᱠᱟᱫ? ᱵᱟᱝᱟ᱾ ᱮᱴᱟᱜ ᱠᱚᱨᱮ ᱥᱚᱵᱩᱴᱷᱤ ᱛᱚ ᱵᱷᱩᱵᱚᱱᱮᱥᱚᱨ ᱵᱚ ᱦᱮᱡ ᱮᱱᱟ, ᱛᱚ ᱟᱪᱪᱷᱟ, ᱟᱪᱪᱷᱟ᱾ ᱜᱚᱴᱟ ᱯᱟᱲᱟ ᱵᱚ ᱫᱟᱬᱟ ᱵᱷᱟᱜᱟᱣ ᱮᱱᱟ᱾ ᱛᱚ ᱦᱚᱸ, ᱦᱚᱸ᱾ ᱴᱟᱣᱩᱱ ᱠᱚ, ᱮᱭᱟᱨᱯᱳᱨᱴ ᱥᱮᱫ ᱠᱚ, ᱴᱨᱮᱱ ᱴᱮᱥᱚᱱ ᱥᱮᱫ ᱠᱚ, ᱜᱚᱴᱟ ᱚᱱᱛᱮ ᱫᱟᱬᱟᱱ ᱦᱩᱭᱱᱟ᱾ ᱛᱚ ᱜᱚᱴᱟ ᱯᱟᱲᱟ ᱵᱚ ᱧᱮᱞ ᱠᱮᱜᱼᱟ᱾ ᱛᱚ ᱱᱤᱛᱚᱝ ᱴᱟᱣᱩᱱ ᱵᱷᱤᱛᱨᱤ ᱨᱮᱜᱮ ᱱᱟᱦᱟᱜ ᱢᱮᱱᱟᱜ ᱵᱚᱱᱟ᱾ ᱛᱚ ᱜᱟᱹᱰᱤ ᱵᱚ ᱞᱟᱜᱟ ᱠᱟᱜ ᱱᱟᱦᱟᱜ ᱟᱫᱚ᱾ 2200, 2500 ᱠᱷᱚᱱ ᱥᱴᱟᱨᱴ᱾ ᱱᱚᱝᱠᱟ ᱢᱮᱱᱟᱜᱼᱟ, ᱵᱟᱯᱨᱮ, ᱵᱤᱞᱰᱤᱝ ᱚᱲᱟᱜ ᱠᱚ ᱟᱹᱰᱤ ᱡᱷᱟᱠᱟᱥ ᱡᱷᱟᱠᱟᱥ, ᱟᱹᱰᱤ ᱢᱚᱡᱽ ᱜᱤᱧ ᱧᱮᱞ ᱞᱮᱜᱼᱟ᱾ ᱟᱵᱚ ᱢᱟ ᱱᱚᱝᱠᱟ ᱵᱟᱵᱚ ᱚᱲᱟᱜ ᱫᱟᱲᱮᱭᱟᱜᱼᱟ ᱱᱟᱦᱟᱜ᱾ ᱛᱚ ᱵᱮᱱᱟᱣ ᱫᱟᱲᱮᱭᱟᱜ ᱠᱷᱟᱱ ᱟᱹᱰᱤ ᱱᱟᱯᱟᱭ ᱠᱟᱛᱷᱟ ᱜᱮ᱾ ᱠᱩᱠᱢᱩ ᱨᱮᱱᱟᱜ ᱠᱚᱝᱜᱨᱮᱥ ᱵᱷᱚᱵᱚᱱ ᱫᱚ ᱱᱚᱜᱼᱚ ᱱᱚᱣᱟ᱾ ᱯᱩᱨᱟᱹ ᱱᱚᱜᱼᱚ ᱱᱚᱝᱠᱟ ᱢᱮᱱᱟᱜᱼᱟ᱾ ᱴᱨᱟᱯᱷᱤᱠ ᱯᱩᱨᱟᱹ ᱠᱟᱹᱴᱤᱡ ᱯᱷᱟᱸᱠᱟ ᱯᱷᱟᱸᱠᱟ ᱧᱚᱜ ᱜᱮᱭᱟ᱾ ᱢᱤᱫ ᱫᱷᱟᱣ ᱢᱤᱫ ᱫᱷᱟᱣ ᱫᱚ ᱡᱟᱢᱚᱜ ᱠᱟᱱᱟ ᱴᱨᱟᱯᱷᱤᱠ᱾ ᱩᱲᱤᱥᱥᱟ ᱯᱨᱚᱫᱮᱥ ᱠᱚᱝᱜᱨᱮᱥ᱾ ᱦᱳᱭ, ᱦᱳᱭ, ᱦᱳᱭ᱾ ᱯᱩᱨᱟᱹ ᱪᱟᱨᱮ ᱯᱩᱨᱟᱹ ᱞᱟᱭᱤᱴ ᱠᱚ ᱞᱟᱜᱟᱣ ᱠᱟᱫᱟ᱾ ᱱᱚᱜᱼᱚ ᱱᱚᱝᱠᱟ ᱢᱮᱱᱟᱜᱼᱟ᱾ ᱟᱵᱚ ᱵᱚ ᱟᱹᱪᱩᱨᱚᱜᱼᱟ ᱱᱤᱛᱚᱜ᱾ ᱠᱚᱱ ᱦᱮᱭᱪᱤ? ᱛᱚ ᱱᱚᱰᱮ ᱟᱨᱜᱮ ᱴᱨᱟᱯᱷᱤᱠ ᱥᱴᱚᱯ ᱟᱠᱟᱱᱟ᱾ ᱛᱚ ᱠᱤᱪᱷᱩ ᱱᱟᱦᱟᱜ ᱱᱚᱰᱮ ᱚᱴᱠᱟᱣ ᱦᱩᱭᱩᱜᱼᱟ᱾ ᱮᱴᱟᱜ ᱥᱟᱭᱤᱰ ᱱᱟᱦᱟᱜ ᱡᱟᱦᱟᱸ ᱜᱟᱹᱰᱤ ᱠᱚ ᱩᱱᱠᱩ ᱱᱟᱦᱟᱜ ᱠᱚ ᱯᱟᱨᱚᱢ ᱛᱟᱨᱯᱚᱨ ᱱᱟᱦᱟᱜ ᱯᱟᱨᱚᱢᱚᱜ᱾ ᱛᱚ ᱯᱩᱨᱟᱹ ᱱᱚᱜᱼᱚ ᱱᱚᱝᱠᱟ ᱢᱟᱦᱚᱞ ᱢᱮᱱᱟᱜᱼᱟ᱾ ᱟᱨ ᱪᱮᱫ ᱵᱚ ᱢᱮᱱᱟ, ᱵᱷᱤᱰᱤᱭᱳ ᱠᱚ ᱱᱟᱦᱟᱜ ᱛᱚ ᱢᱩᱪᱟᱹᱫ ᱫᱷᱟᱹᱨᱤᱡ ᱱᱟᱦᱟᱜ ᱧᱮᱞ ᱯᱮ ᱛᱟᱵᱚᱱ᱾ ᱱᱚᱜᱼᱚ ᱱᱚᱝᱠᱟ ᱱᱟᱦᱟᱜ᱾ ᱱᱚᱜᱼᱚ ᱱᱚᱝᱠᱟ ᱱᱟᱦᱟᱜ ᱛᱟᱵᱚ ᱢᱟᱦᱚᱞ ᱢᱮᱱᱟᱜᱼᱟ, ᱪᱟᱨᱤᱭᱟᱰᱮ ᱯᱩᱨᱟᱹ ᱪᱚᱠᱟᱪᱚᱠ ᱞᱟᱭᱤᱴ᱾ ᱵᱟᱯᱨᱮ, ᱯᱩᱨᱟᱹ ᱱᱟᱣᱟ ᱱᱟᱣᱟ ᱜᱮ ᱱᱟᱦᱟᱜ ᱵᱚ ᱦᱮᱡ ᱟᱠᱟᱱᱟ ᱟᱫᱚ᱾ ᱟᱨ ᱟᱵᱚ ᱥᱮᱫ ᱢᱟ ᱵᱩᱨᱩ ᱫᱤᱥᱚᱢ, ᱟᱫᱚ ᱪᱮᱫ ᱵᱚ ᱢᱮᱱᱟ, ᱱᱚᱝᱠᱟᱱ ᱪᱚᱠᱟᱪᱚᱠ ᱞᱟᱭᱤᱴ ᱠᱚ ᱵᱟᱵᱚ ᱧᱮᱞ ᱵᱟᱲᱟ ᱟᱠᱟᱫ᱾ ᱛᱚ ᱯᱷᱟᱥᱴ ᱴᱟᱭᱤᱢ ᱱᱟᱦᱟᱜ ᱧᱮᱧᱮᱞ ᱱᱟᱦᱟᱜ ᱜᱮ ᱱᱚᱛᱮ ᱜᱮᱵᱚ ᱦᱮᱡ ᱟᱠᱟᱱᱟ᱾ ᱛᱚ ᱴᱨᱟᱯᱷᱤᱠ ᱱᱤᱛᱚᱜ ᱦᱚᱸ ᱯᱩᱨᱟᱹ ᱥᱴᱚᱯ ᱨᱮᱜᱮ ᱢᱮᱱᱟᱜᱼᱟ᱾ ᱛᱚ ᱵᱷᱩᱵᱚᱱᱮᱥᱚᱨ ᱴᱟᱣᱩᱱ ᱨᱮ ᱯᱩᱨᱟᱹ ᱢᱚ ᱵᱚᱥ ᱜᱮ ᱯᱩᱨᱟᱹ ᱯᱮᱨᱮᱡ ᱩᱛᱟᱹᱨ ᱟᱠᱟᱱᱟ᱾ ᱪᱮᱫ ᱢᱤᱫᱴᱟᱝ ᱵᱚᱥ ᱥᱮᱱ ᱮᱱᱟ ᱢᱟᱱᱮ ᱟᱨ ᱢᱤᱫᱴᱟᱝ ᱵᱚᱥ ᱚᱱᱠᱟ ᱦᱤᱡᱩᱜᱼᱟ, ᱯᱩᱨᱟᱹ ᱠᱚᱱᱴᱤᱱᱤᱭᱩ ᱞᱟᱜᱟᱛᱟᱨ ᱵᱚᱥ, ᱢᱚ ᱵᱚᱥ ᱚᱱᱠᱟ ᱪᱟᱹᱞᱩ ᱠᱟᱱᱟ᱾ ᱵᱟᱯᱨᱮ, ᱧᱮᱞ ᱠᱮᱜᱼᱟ ᱵᱚᱥ᱾ ᱟᱫᱚ ᱱᱚᱰᱮ ᱫᱚ ᱴᱨᱟᱯᱷᱤᱠ ᱱᱟᱦᱟᱜ ᱪᱟᱵᱟᱭᱮᱱᱟ ᱛᱟᱵᱚᱱ ᱱᱟᱦᱟᱜ, ᱱᱚᱝᱠᱟ ᱵᱚ ᱥᱮᱱᱚᱜ ᱠᱟᱱᱟ ᱱᱟᱦᱟᱜ᱾ ᱟᱫᱚ ᱴᱨᱟᱯᱷᱤᱠ ᱠᱚ ᱟᱲᱟᱜ ᱠᱮᱜᱼᱟ ᱱᱟᱦᱟᱜ, ᱱᱤᱛᱚᱝ ᱥᱮᱱ ᱦᱩᱭᱩᱜᱼᱟ ᱱᱟᱦᱟᱜ᱾ ᱵᱟᱯᱨᱮ, ᱱᱚᱣᱟ ᱯᱟᱞᱮᱱ ᱪᱮᱫ ᱜᱚᱵᱷᱢᱮᱱᱴ ᱵᱚᱥ ᱠᱚ ᱪᱮᱫ ᱠᱚ ᱦᱩᱭ ᱞᱮᱠᱟ ᱠᱚ᱾ ᱱᱚᱰᱮ ᱵᱷᱩᱵᱚᱱᱮᱥᱚᱨ ᱨᱮ ᱡᱟᱦᱟᱸᱧ ᱧᱮᱞᱮᱜᱼᱟ, ᱠᱷᱟᱹᱞᱤ ᱢᱚ ᱵᱚᱥ ᱜᱮ ᱯᱮᱨᱮᱡ ᱩᱛᱟᱹᱨ ᱟᱠᱟᱱᱟ᱾